ᱴᱷᱮᱱ ᱟᱨ ᱢᱤᱫᱴᱮᱱ ᱱᱤᱭᱩᱡᱽ ᱢᱮᱱᱟᱜᱼᱟ, ᱡᱟᱦᱟᱸ ᱱᱤᱭᱩᱡᱽ ᱫᱚ ᱟᱯᱮ ᱥᱳᱥᱟᱞ ᱢᱤᱰᱤᱭᱟ ᱨᱮ ᱫᱤᱥᱟᱹ ᱧᱟᱢᱮᱫ ᱜᱮᱭᱟ ᱯᱮ ᱡᱮ ᱱᱮᱛᱟᱨ ᱢᱚᱰᱟᱨᱱ ᱡᱟᱢᱟᱱᱟ ᱨᱮ ᱟᱵᱚ ᱡᱟᱦᱟᱸ ᱛᱤᱱᱟᱹᱜ ᱜᱮ ᱥᱟᱱᱛᱟᱲ ᱠᱚ ᱫᱤᱥᱚᱢ ᱥᱮᱫ ᱨᱮ ᱵᱟᱝ ᱛᱟᱦᱮᱸ ᱠᱟᱛᱮ ᱱᱚᱣᱟ ᱯᱩᱨᱟᱹ ᱟᱵᱚᱣᱟᱜ ᱡᱟᱦᱟᱸ ᱛᱤᱱᱟᱹᱜ ᱜᱮ ᱟᱭᱢᱟ ᱟᱭᱢᱟ ᱡᱟᱭᱜᱟ ᱢᱮᱱᱟᱜᱼᱟ, ᱱᱚᱣᱟ ᱡᱟᱭᱜᱟ ᱨᱮ ᱪᱷᱩᱲᱭᱟᱹ ᱪᱷᱩᱴᱭᱟᱹ ᱠᱟᱛᱮ ᱢᱮᱱᱟᱜ ᱵᱚᱱᱟ᱾ ᱛᱚ ᱟᱹᱰᱤᱜᱟᱱ ᱡᱟᱭᱜᱟ ᱨᱮ ᱵᱷᱮᱜᱟᱨ ᱫᱷᱟᱨᱟ ᱵᱷᱮᱜᱟᱨ ᱫᱷᱟᱨᱟ ᱠᱟᱹᱢᱤ ᱦᱚᱨᱟ ᱠᱚ, ᱟᱵᱚᱣᱟᱜ ᱟᱹᱨᱤᱪᱟᱹᱞᱤ ᱠᱚ, ᱟᱵᱚᱣᱟᱜ ᱡᱟᱦᱟᱸ ᱥᱚᱢᱟᱡᱽ ᱨᱮ ᱛᱟᱦᱮᱸ ᱞᱟᱹᱜᱤᱫ ᱛᱮ ᱧᱮᱞᱟᱢ, ᱢᱤᱫᱴᱤᱝ ᱥᱟᱭᱤᱰ ᱨᱮᱫᱚ ᱵᱟ ᱢᱤᱫᱴᱤᱝ ᱥᱴᱮᱴ ᱨᱮᱫᱚ ᱮᱴᱟᱜ ᱮᱴᱟᱜ ᱨᱚᱠᱚᱢ ᱠᱟᱹᱢᱤᱭᱟᱠᱚ, ᱟᱨ ᱢᱤᱫᱴᱤᱝ ᱥᱟᱭᱤᱰ ᱨᱮᱫᱚ ᱟᱠᱚᱣᱟᱜ ᱠᱟᱹᱢᱤ ᱦᱚᱨᱟ ᱡᱷᱚᱛᱚ ᱜᱮ ᱵᱷᱮᱜᱟᱨ ᱫᱷᱟᱨᱟ ᱵᱷᱮᱜᱟᱨ ᱫᱷᱟᱨᱟ᱾ ᱛᱚ ᱱᱤᱛᱚᱜ ᱟᱵᱚᱣᱟᱜ ᱡᱟᱦᱟᱸ ᱳᱭᱮᱥᱴ ᱵᱮᱝᱜᱚᱞ ᱥᱴᱮᱴ ᱢᱮᱱᱟᱜᱼᱟ, ᱱᱚᱣᱟ ᱳᱭᱮᱥᱴ ᱵᱮᱝᱜᱚᱞ ᱥᱴᱮᱴ ᱨᱮᱱᱟᱜ ᱜᱮ ᱵᱮᱥᱤᱨ ᱵᱷᱟᱜᱽ ᱦᱚᱲ ᱜᱮᱢ ᱧᱮᱞ ᱠᱚᱣᱟ ᱱᱚᱰᱮ, ᱢᱟᱱᱮ ᱟᱠᱚᱣᱟᱜ ᱞᱟᱭᱤᱯᱷ ᱥᱴᱟᱭᱤᱞ ᱦᱚᱸ ᱵᱷᱮᱜᱟᱨ ᱫᱷᱟᱨᱟ ᱜᱮᱭᱟ᱾ ᱱᱚᱰᱮ ᱟᱠᱚ ᱢᱟᱱᱮ ᱥᱟᱱᱛᱟᱲ ᱢᱤᱫ ᱥᱟᱶᱛᱮ ᱛᱟᱦᱮᱱᱟᱢ, ᱛᱚᱵᱮ ᱠᱟᱹᱢᱤ ᱦᱚᱨᱟ ᱠᱚ ᱴᱷᱤᱠ ᱴᱷᱟᱠ ᱜᱮ ᱪᱟᱞᱟᱜᱼᱟ᱾ ᱵᱟᱴ ᱡᱚᱠᱷᱚᱱ ᱩᱱᱤ ᱥᱟᱱᱛᱟᱲ ᱜᱮ ᱡᱚᱠᱷᱚᱱ ᱪᱷᱩᱲᱤ ᱪᱷᱩᱴᱤ ᱠᱟᱛᱮ ᱦᱟᱹᱱᱤ ᱥᱟᱞᱟᱜ ᱱᱩᱭ ᱥᱟᱞᱟᱜ ᱛᱟᱦᱮᱱ ᱠᱟᱱᱟᱭ, ᱢᱟᱱᱮ ᱫᱤᱠᱩ ᱥᱟᱞᱟᱜ ᱦᱚᱸ ᱛᱟᱦᱮᱱ ᱠᱟᱱᱟᱭ, ᱢᱩᱸᱰᱟᱹ ᱥᱟᱞᱟᱜ ᱦᱚᱸ ᱛᱟᱦᱮᱱ ᱠᱟᱱᱟᱭ, ᱮᱴᱟᱜ ᱮᱴᱟᱜ ᱦᱚᱲ ᱥᱟᱞᱟᱜ ᱦᱚᱸ ᱡᱚᱠᱷᱚᱱ ᱢᱤᱫ ᱥᱟᱶᱛᱮ ᱢᱮᱞᱟ ᱢᱮᱥᱟ ᱠᱟᱛᱮ ᱛᱟᱦᱮᱱ ᱠᱟᱱᱟᱭ, ᱛᱚᱠᱷᱚᱱ ᱪᱤᱠᱟᱹᱜ ᱠᱟᱱᱟ? ᱟᱵᱚᱣᱟᱜ ᱡᱟᱦᱟᱸ ᱥᱟᱱᱛᱟᱲᱟᱜ ᱠᱟᱞᱪᱟᱨ ᱠᱚ ᱢᱮᱱᱟᱜᱼᱟ, ᱚᱱᱟ ᱠᱟᱞᱪᱟᱨ ᱠᱚᱫᱚ ᱟᱵᱚ ᱵᱟᱹᱭ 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 ᱛᱮ ᱦᱤᱲᱤᱧ ᱪᱟᱵᱟᱭ ᱫᱟᱵᱚ, ᱟᱫ ᱪᱟᱵᱟᱭ ᱫᱟᱵᱚ᱾ ᱟᱫᱚ ᱪᱷᱟᱹᱛᱤᱠ ᱠᱚᱣᱟᱜ ᱥᱮ ᱟᱞᱟᱫᱟ ᱠᱟᱥᱴ ᱨᱮᱱ ᱦᱚᱲ ᱠᱚ ᱟᱵᱚ ᱥᱚᱢᱟᱡᱽ ᱥᱟᱞᱟᱜ ᱩᱱᱠᱩ ᱡᱟᱦᱟᱸ ᱜᱮ ᱠᱟᱹᱢᱤᱭ ᱫᱟᱠᱚ ᱥᱚᱢᱟᱡᱽ ᱨᱮ, ᱚᱱᱠᱟ ᱵᱷᱟᱵᱽᱛᱮ ᱟᱵᱚ ᱦᱚᱸ ᱱᱚᱰᱮ ᱠᱟᱹᱢᱤᱭ ᱫᱟᱵᱚ᱾ ᱱᱤᱛᱚᱜ ᱟᱯᱮ ᱧᱮᱞ ᱯᱮ, ᱪᱟᱞᱟᱣᱮᱱ 12 ᱛᱟᱹᱨᱤᱠᱷ ᱥᱮ 13 ᱛᱟᱹᱨᱤᱠᱷ ᱡᱟᱢᱟᱭ ᱥᱚᱥᱴᱤ ᱞᱮᱠᱟᱱ ᱵᱟᱡᱟᱨ ᱛᱟᱦᱮᱸ ᱠᱟᱱᱟ᱾ ᱚᱱᱟ ᱫᱚ ᱵᱮᱥᱤᱨ ᱵᱷᱟᱜᱽ ᱫᱤᱠᱩ ᱠᱚ ᱥᱮ ᱪᱷᱟᱹᱛᱤᱠ ᱠᱚ ᱢᱟᱱᱟᱣ ᱜᱮᱭᱟ ᱠᱚ᱾ ᱱᱤᱛᱚᱜ ᱟᱵᱚ ᱦᱚᱸ ᱧᱮᱞᱚᱜ ᱠᱟᱱᱟ ᱯᱷᱮᱥᱵᱩᱠ ᱯᱮᱡᱽ ᱨᱮ, ᱤᱭᱩᱴᱩᱵᱽ ᱥᱳᱥᱟᱞ ᱢᱤᱰᱤᱭᱟ ᱨᱮ ᱵᱞᱚᱜ ᱠᱟᱛᱮᱫ ᱵᱟ ᱵᱟᱥᱛᱚᱵ ᱞᱟᱭᱤᱯᱷ ᱨᱮᱦᱚᱸ ᱧᱮᱞᱟᱢ, ᱦᱚᱭᱛᱳ ᱪᱷᱚᱵᱤ ᱵᱟᱠᱚ ᱥᱮᱭᱟᱨᱮᱫᱼᱟ ᱠᱚ, ᱱᱩᱠᱩ ᱦᱚᱸ ᱱᱚᱣᱟ ᱡᱟᱢᱟᱭ ᱥᱚᱥᱴᱤ ᱯᱟᱞᱟᱣ ᱫᱚ ᱥᱮᱱᱚᱜ ᱠᱟᱱᱟ ᱠᱚ᱾ ᱛᱚ ᱚᱱᱟ ᱟᱵᱚᱣᱟᱜ ᱥᱚᱢᱟᱡᱽ ᱨᱮ ᱱᱤᱛᱚᱜ ᱧᱮᱞ ᱧᱟᱢᱚᱜ ᱠᱟᱱᱟ, ᱠᱤᱱᱛᱩ ᱚᱱᱟ ᱢᱟᱲᱟᱝ ᱨᱮᱫᱚ ᱵᱟᱝ ᱧᱮᱞ ᱧᱟᱢ ᱠᱚᱜᱼᱟ᱾ ᱛᱚ ᱚᱱᱮ ᱚᱱᱟᱴᱟᱜ ᱱᱤᱛᱚᱜ ᱚᱱᱟ 2024 ᱥᱟᱞ ᱨᱮ ᱵᱟ ᱚᱱᱟ ᱢᱟᱲᱟᱝ ᱠᱷᱚᱱᱟᱜ ᱦᱚᱸ ᱧᱮᱞ ᱧᱟᱢᱚᱜ ᱠᱟᱱᱟ᱾ ᱛᱚ ᱚᱱᱟ ᱪᱮᱫᱟᱜ ᱱᱮᱛᱟᱨ ᱟᱨᱚ ᱡᱟᱹᱥᱛᱤ ᱵᱟᱲᱟᱭ ᱤᱫᱤᱜ ᱠᱟᱱᱟ? ᱟᱵᱚᱣᱟᱜ ᱥᱟᱱᱛᱟᱲᱟᱜ ᱡᱟᱦᱟᱸ ᱠᱟᱞᱪᱟᱨ ᱠᱚ ᱛᱟᱦᱮᱸ ᱠᱟᱱᱟ, ᱚᱱᱟ ᱠᱟᱞᱪᱟᱨ ᱠᱚ ᱵᱟᱹᱭ ᱵᱟᱹᱭ ᱛᱮ ᱪᱮᱫᱟᱜ ᱟᱵᱚᱨᱮᱱ ᱢᱟᱹᱱᱢᱤ ᱠᱚ ᱪᱮᱫᱟᱜ ᱟᱫ ᱪᱟᱵᱟᱭ ᱫᱟᱠᱚ, ᱚᱱᱮ ᱚᱱᱟᱜᱮ ᱟᱠᱚ ᱵᱟᱰᱟᱭ ᱦᱩᱭᱩᱜ ᱛᱟᱠᱚᱣᱟ᱾ ᱛᱚ ᱧᱮᱞ ᱯᱮ ᱜᱟᱭᱤᱥ, ᱟᱯᱮ ᱡᱟᱦᱟᱸᱭ ᱱᱤᱛᱚᱜ ᱱᱚᱣᱟ ᱵᱷᱤᱰᱤᱭᱳ ᱧᱮᱞᱮᱫ ᱫᱚᱯᱮ, ᱤᱧ ᱱᱚᱣᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱤᱧ ᱥᱮᱭᱟᱨ ᱜᱮᱭᱟ, ᱡᱚᱛᱚ ᱤᱧᱟᱹᱜ ᱯᱟᱨᱥᱚᱱᱟᱞ ᱜᱮ᱾ ᱛᱚ ᱧᱮᱞ ᱯᱮ, ᱡᱟᱦᱟᱸᱭ ᱚᱱᱟ ᱵᱷᱤᱰᱤᱭᱳ ᱧᱮᱞ ᱠᱟᱛᱮ ᱟᱞᱚᱯᱮ ᱟᱹᱲᱤᱥᱚᱜᱼᱟ, ᱟᱞᱚᱯᱮ ᱨᱟᱹᱜᱤᱭᱟᱱᱟ᱾ ᱢᱩᱪᱟᱹᱫ ᱨᱮ ᱢᱤᱫᱴᱤᱝ ᱠᱟᱛᱷᱟ ᱜᱤᱧ ᱞᱟᱹᱭ ᱟᱯᱮᱭᱟ ᱡᱮ ᱵᱟᱥᱛᱚᱵ ᱨᱮ ᱡᱟᱦᱟᱸ ᱜᱷᱚᱴᱚᱱᱟ ᱜᱮ ᱜᱷᱚᱴᱟᱜ ᱠᱟᱱᱟ, ᱚᱱᱟ ᱜᱮ ᱟᱯᱮ ᱴᱷᱮᱱ ᱤᱧ ᱮᱢ ᱨᱮᱱᱟᱜ ᱤᱧ ᱠᱳᱥᱤᱥᱮᱜᱼᱟ ᱥᱮ ᱥᱮᱭᱟᱨ ᱨᱮᱱᱟᱜ ᱤᱧ ᱠᱳᱥᱤᱥᱮᱜᱼᱟ, ᱟᱯᱮ ᱠᱚᱧ ᱵᱟᱰᱟᱭ ᱦᱚᱪᱚᱭᱮᱫ ᱯᱮᱭᱟ᱾ ᱛᱚ ᱱᱤᱛᱚᱜ ᱦᱚᱸ ᱚᱱᱟ ᱟᱵᱚ ᱥᱳᱥᱟᱞ ᱢᱤᱰᱤᱭᱟ ᱛᱮᱜᱮ ᱵᱟᱰᱟᱭ ᱧᱟᱢᱮᱜᱼᱟ ᱵᱚ, ᱚᱱᱮ ᱚᱱᱠᱟ ᱡᱟᱹᱥᱛᱤ ᱚᱱᱟ ᱠᱚ ᱯᱟᱞᱟᱣ ᱫᱟᱠᱚ᱾ ᱟᱵᱚᱣᱟᱜ ᱥᱟᱱᱛᱟᱞᱤ ᱡᱟᱦᱟᱸ ᱠᱟᱞᱪᱟᱨ ᱠᱚ, ᱚᱱᱟ ᱠᱚᱫᱚ ᱵᱟᱹᱭ ᱵᱟᱹᱭ ᱛᱮ ᱦᱤᱲᱤᱧ ᱪᱟᱵᱟᱭ ᱫᱟᱠᱚ᱾ ᱛᱤᱱᱟᱹᱜ ᱢᱟᱱᱮ ᱥᱤᱠᱠᱷᱤᱛᱚᱜ ᱠᱟᱱᱟ ᱠᱚ, ᱛᱤᱱᱟᱹᱜ ᱟᱠᱚ ᱴᱷᱮᱱ ᱡᱷᱚᱛᱚ ᱠᱤᱪᱷᱩ ᱦᱤᱡᱩᱜ ᱠᱟᱱᱟ, ᱢᱟᱱᱮ ᱥᱤᱠᱠᱷᱤᱛᱚ ᱠᱟᱛᱮ ᱪᱤᱠᱟᱹᱭᱮᱱᱟ? ᱡᱟᱦᱟᱸ ᱟᱹᱰᱤ ᱠᱤᱪᱷᱩ ᱮᱴᱟᱜ ᱮᱴᱟᱜ ᱡᱟᱭᱜᱟ ᱫᱟᱬᱟᱱ ᱠᱟᱱᱟᱢ, ᱮᱴᱟᱜ ᱮᱴᱟᱜ ᱡᱟᱭᱜᱟ ᱨᱮᱢ ᱧᱮᱞᱮᱜᱼᱟ ᱡᱮ ᱟᱵᱚᱣᱟᱜ ᱱᱚᱣᱟ ᱫᱚ ᱠᱟᱞᱪᱟᱨ ᱨᱮ ᱵᱟᱝ ᱛᱟᱦᱮᱸ ᱠᱟᱱᱟ, ᱱᱤᱛᱚᱜ ᱱᱚᱣᱟ ᱠᱟᱞᱪᱟᱨ ᱯᱟᱞᱟᱣ ᱫᱟᱠᱚ᱾ ᱟᱫᱚ ᱪᱤᱠᱟᱹᱜ ᱠᱟᱱᱟ, ᱵᱟᱹᱭ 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 ᱛᱮ ᱚᱱᱟ ᱠᱟᱞᱪᱟᱨ ᱯᱟᱞᱟᱣ ᱞᱮᱠᱷᱟᱱ ᱪᱤᱠᱟᱹᱜ ᱠᱟᱱᱟ? ᱟᱫᱚ ᱱᱚᱣᱟ ᱠᱟᱞᱪᱟᱨ ᱟᱢ ᱡᱩᱫᱤ ᱢᱤᱫᱴᱮᱱ ᱯᱚᱯᱩᱞᱟᱨᱤᱴᱤ ᱦᱚᱲ ᱠᱤᱝᱵᱟ ᱮᱢᱱᱤ ᱥᱤᱢᱯᱚᱞ ᱦᱚᱲ ᱦᱚᱸᱢ ᱯᱟᱞᱟᱣᱟ, ᱟᱢᱟᱜ ᱧᱮᱞ ᱧᱮᱞ ᱛᱮ ᱟᱨᱚ ᱮᱴᱟᱜ ᱦᱚᱲ ᱦᱚᱸ ᱞᱟᱹᱭᱟ ᱠᱚ, "ᱩᱱᱤ ᱯᱟᱞᱟᱣ ᱫᱟᱭ, ᱛᱟᱦᱞᱮ ᱤᱧ ᱪᱮᱫᱟᱜ ᱵᱟᱝ ᱯᱟᱞᱟᱣ?" ᱚᱱᱮ ᱚᱱᱠᱟ ᱢᱤᱫᱴᱮᱱ ᱥᱤᱪᱩᱭᱮᱥᱚᱱ ᱦᱤᱡᱩᱜ ᱠᱟᱱᱟ᱾ ᱛᱚ ᱚᱱᱮ ᱚᱱᱟ ᱡᱟᱦᱟᱸᱭ ᱠᱚ ᱯᱟᱞᱟᱣ ᱫᱟᱠᱚ ᱥᱮ ᱡᱟᱦᱟᱸᱭ ᱠᱚ ᱱᱚᱝᱠᱟ ᱤᱭᱟᱹᱭ ᱫᱟᱠᱚ, ᱚᱱᱟ ᱨᱮ ᱡᱟᱦᱟᱸᱭ ᱜᱮ ᱵᱟᱝ ᱡᱟᱦᱟᱸᱭ ᱜᱮ ᱚᱱᱟ ᱵᱤᱨᱩᱫᱽ ᱨᱮ ᱵᱟ ᱮᱜᱮᱱᱥᱴ ᱨᱮ ᱮᱭᱟᱭ ᱦᱩᱭᱩᱜᱼᱟ ᱡᱮ ᱟᱢ ᱱᱚᱣᱟ ᱠᱚ ᱪᱮᱫ ᱠᱷᱟᱹᱛᱤᱨ ᱮᱢ ᱯᱟᱞᱟᱣᱮᱫᱟ, ᱱᱚᱣᱟ ᱫᱚ ᱟᱵᱚᱣᱟᱜ ᱥᱚᱢᱟᱡᱽ ᱨᱮᱫᱚ ᱵᱟᱹᱱᱩᱜᱼᱟ, ᱵᱟᱝ ᱪᱟᱞᱟᱜ ᱜᱮᱭᱟ, ᱛᱚ ᱟᱢ ᱪᱮᱫᱟᱜ ᱮᱢ ᱯᱟᱞᱟᱣ ᱮᱫᱟ, ᱚᱱᱟ ᱟᱡ ᱵᱩᱡᱷᱟᱹᱣ ᱮ ᱦᱩᱭᱩᱜᱼᱟ᱾